ᱦᱮᱞᱳ, ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱟᱨ ᱛᱮᱦᱮᱧᱟᱜ ᱢᱳᱥᱚᱢ ᱫᱚ ᱱᱟᱦᱟᱜ ᱟᱹᱰᱤ ᱵᱷᱮᱜᱟᱨ ᱜᱮ ᱧᱮᱞᱚᱜ ᱠᱟᱱᱟ, ᱯᱩᱨᱟᱹ ᱨᱤᱢᱤᱞ ᱜᱮ᱾ ᱫᱷᱤᱱᱟᱹᱝ ᱠᱚᱛᱮ ᱜᱮ ᱱᱟᱦᱟᱜ ᱫᱟᱜ ᱠᱚ ᱦᱤᱡᱩᱜ ᱠᱟᱱᱟ᱾ ᱟᱨ ᱵᱤᱴᱤ ᱱᱚᱛᱮ ᱨᱮ ᱢᱮᱱᱟᱭᱟ᱾ ᱞᱟᱹᱭ ᱧᱚᱜ ᱢᱮ ᱱᱚᱰᱮ᱾ ᱪᱮᱫ ᱞᱮᱠᱟ ᱠᱷᱚᱵᱚᱨ ᱠᱚ ᱞᱟᱹᱭ ᱧᱚᱜ ᱢᱮ᱾ ᱴᱷᱤᱠ ᱜᱮᱭᱟ᱾ ᱯᱩᱨᱟᱹᱭ ᱨᱤᱢᱤᱞ ᱟᱠᱟᱫᱼᱟ᱾ ᱫᱷᱤᱱᱟᱹᱝ ᱟᱹᱭᱩᱵ ᱠᱚᱛᱮ ᱜᱮ ᱱᱟᱦᱟᱜ ᱫᱟᱜ ᱦᱤᱡᱩᱜ ᱠᱷᱟᱱ᱾ ᱮᱱᱟᱝ ᱥᱮᱛᱟᱜ ᱠᱷᱚᱱ ᱜᱮ ᱯᱩᱨᱟᱹ ᱨᱤᱢᱤᱞ, ᱯᱩᱨᱟᱹ ᱜᱚᱴᱟ ᱜᱮ ᱫᱚ᱾ ᱚᱠᱟ ᱛᱮ ᱵᱚᱱ ᱦᱮᱡ ᱟᱠᱟᱱᱟ? ᱵᱟᱹᱫᱽ᱾ ᱵᱟᱹᱫᱽ ᱦᱮᱸᱪᱮ? ᱵᱟᱹᱫᱽ ᱞᱮ ᱦᱮᱡ ᱧᱚᱜ ᱠᱟᱱᱟ, ᱮᱱᱟᱝ ᱠᱷᱚᱱ ᱦᱮᱡ ᱥᱟᱱᱟᱭᱮ ᱠᱟᱱᱟ᱾ ᱚᱱᱮ ᱵᱟᱹᱫᱽ ᱵᱚᱱ ᱪᱟᱞᱟᱜᱼᱟ, ᱵᱟᱹᱫᱽ ᱵᱚᱱ ᱪᱟᱞᱟᱜᱼᱟ᱾ ᱟᱨ ᱟᱵᱚ ᱦᱚᱸ ᱟᱹᱰᱤ ᱫᱤᱱ ᱠᱷᱚᱱ ᱵᱟᱵᱚᱱ ᱧᱮᱞ ᱤᱫᱤ ᱟᱠᱟᱫ ᱫᱚ, ᱮᱱᱠᱷᱟᱱ ᱛᱟᱞᱟ ᱨᱮ ᱦᱮᱡ ᱫᱚ ᱦᱮᱡ ᱦᱩᱭ ᱞᱮᱱ ᱜᱮᱭᱟ᱾ ᱮᱱᱛᱮ ᱨᱮᱦᱚᱸ ᱟᱫᱚ ᱟᱨ ᱫᱚᱦᱲᱟ ᱵᱚᱱ ᱧᱮᱞ ᱤᱫᱤ ᱧᱚᱜᱟ᱾ ᱦᱚᱞᱟᱭ ᱫᱟᱜ ᱧᱚᱜ ᱟᱠᱟᱫ ᱫᱚ ᱛᱤᱱᱟᱹᱜ ᱮᱱᱠᱷᱟᱱ ᱫᱚ ᱯᱮᱨᱮᱡ ᱟᱠᱟᱱᱟ, ᱯᱮᱨᱮᱡ ᱠᱚᱜᱼᱟ᱾ ᱟᱨ ᱦᱩᱲᱩ ᱠᱚ ᱪᱮᱫ ᱞᱮᱠᱟ ᱧᱮᱞᱚᱜ ᱠᱟᱱᱟ, ᱧᱮᱞ ᱤᱫᱤᱭᱟᱵᱚᱱ ᱦᱟᱸᱜ᱾ ᱱᱚᱛᱮ ᱨᱮ ᱡᱟᱦᱟᱸ ᱛᱤᱱᱟᱹᱜ ᱜᱮ ᱦᱩᱲᱩ ᱢᱮᱱᱟᱜ, ᱡᱚᱛᱚ ᱵᱚᱱ ᱧᱮᱞ ᱛᱚᱨᱟᱭᱟ᱾ ᱚᱱᱠᱟ ᱫᱚ ᱱᱟᱦᱟᱜ ᱫᱟᱜ ᱠᱚᱫᱚ ᱵᱟᱭ ᱟᱸᱡᱮᱫ ᱟᱠᱟᱱᱟ, ᱢᱮᱱᱟᱜ ᱜᱮᱭᱟ, ᱪᱮᱨᱦᱟ ᱜᱮ᱾ ᱟᱨ ᱦᱩᱲᱩ ᱦᱚᱸ ᱚᱱᱠᱟ ᱫᱚ ᱪᱮᱨᱦᱟ ᱜᱮ, ᱵᱟᱭ ᱨᱚᱸᱜᱚ ᱟᱠᱟᱱᱟ᱾ ᱟᱫᱷᱟᱱᱟᱜ ᱫᱚ ᱱᱚᱜᱼᱚ ᱱᱟ ᱪᱮᱛᱟᱱ ᱥᱮᱫ, ᱚᱱᱟ ᱪᱮᱛᱟᱱ ᱥᱮᱫ ᱨᱚᱸᱜᱚᱜ ᱠᱟᱱᱟ᱾ ᱛᱚ ᱪᱮᱫ ᱞᱮᱠᱟᱨᱮ ᱨᱚᱸᱜᱚᱜ ᱠᱟᱱᱟ, ᱚᱱᱟ ᱢᱟ ᱵᱟᱵᱚᱱ ᱵᱟᱲᱟᱭ ᱜᱚᱫ ᱠᱟᱜᱼᱟ᱾ ᱟᱨ ᱡᱩᱫᱤ ᱵᱚᱱ, ᱡᱟᱦᱟᱸᱭ ᱠᱚᱵᱚᱱ ᱵᱟᱲᱟᱭᱟ, ᱠᱚᱢᱮᱱᱴ ᱠᱟᱛᱮ ᱞᱟᱹᱭ ᱢᱟ ᱛᱟᱵᱚᱱ᱾ ᱟᱨ ᱯᱩᱨᱟᱹ ᱜᱮ ᱱᱟᱦᱟᱜ ᱪᱮᱨᱦᱟ ᱜᱮ ᱦᱩᱭ ᱠᱟᱱᱟ ᱛᱟᱵᱚᱱ᱾ ᱱᱚᱣᱟ ᱢᱤᱫᱴᱤᱡ ᱵᱟᱹᱫᱽ ᱟᱨ ᱱᱚᱜᱼᱚ ᱱᱚᱰᱮ ᱢᱤᱫᱴᱤᱡ ᱵᱟᱹᱫᱽ, ᱱᱚᱜᱼᱚ ᱱᱩᱭ ᱢᱤᱫᱴᱤᱡ, ᱱᱩᱭ ᱦᱚᱸ ᱵᱟᱭ ᱨᱚᱸᱜᱚ ᱠᱟᱱᱟ ᱪᱮᱛᱟᱱ ᱥᱮᱫ ᱫᱚ᱾ ᱱᱚᱜᱼᱚᱭ ᱴᱷᱤᱠ ᱜᱮᱭᱟ, ᱵᱟᱭ ᱪᱤᱠᱟᱹ ᱠᱟᱱᱟ ᱪᱤᱠᱟᱹ ᱦᱚᱸ᱾ ᱟᱨ ᱚᱠᱟ ᱞᱮᱠᱟ ᱨᱚᱸᱜᱚᱜ ᱠᱟᱱᱟ, ᱚᱱᱟᱧ ᱫᱮᱠᱷᱟᱣ ᱟᱵᱚᱱ ᱠᱟᱱᱟ ᱱᱟᱦᱟᱜ᱾ ᱚᱱᱟ ᱢᱟ ᱟᱵᱚᱣᱟᱜ ᱵᱚᱱ ᱧᱮᱞ ᱠᱮᱜᱼᱟ, ᱱᱚᱜᱼᱚ ᱱᱟ ᱧᱮᱞ ᱯᱮ, ᱱᱚᱣᱟ ᱪᱮᱫ ᱞᱮᱠᱟ ᱨᱚᱸᱜᱚᱜ ᱠᱟᱱᱟ, ᱚᱱᱟᱧ ᱫᱮᱠᱷᱟᱣ ᱟᱯᱮ ᱠᱟᱱᱟ᱾ ᱱᱚᱜᱼᱚ ᱱᱚᱝᱠᱟ, ᱱᱚᱜᱼᱚᱭ ᱥᱟᱠᱟᱢ ᱠᱚ ᱱᱚᱜᱼᱚ ᱱᱚᱝᱠᱟᱜ ᱠᱟᱱᱟ᱾ ᱟᱹᱰᱤ ᱜᱟᱱ ᱜᱚᱴᱟ ᱫᱷᱟᱨᱟ ᱜᱮ ᱱᱚᱰᱮᱱᱟᱜ ᱫᱚ ᱚᱱᱠᱟ ᱟᱠᱟᱱᱟ᱾ ᱚᱱᱠᱟᱛᱮ ᱱᱚᱜᱼᱚᱭ᱾ ᱚᱱᱠᱟᱛᱮ ᱴᱷᱤᱠᱟᱹᱜ ᱠᱟᱱ ᱜᱮᱭᱟ ᱯᱟᱞᱮ ᱫᱚ᱾ ᱯᱩᱨᱟᱹ ᱚᱱᱠᱟ ᱟᱠᱟᱱᱟ᱾ ᱪᱮᱫ ᱞᱮᱠᱟᱨᱮ ᱚᱱᱠᱟ ᱟᱠᱟᱱᱟ, ᱚᱱᱟ ᱤᱧ ᱦᱚᱸ ᱵᱟᱹᱧ ᱞᱟᱹᱭ ᱫᱟᱲᱮᱭᱟᱵᱚᱱ ᱠᱟᱱᱟ᱾ ᱟᱨ ᱟᱵᱚᱣᱟᱜ ᱫᱚ ᱱᱟᱦᱟᱜ ᱯᱩᱨᱟᱹ ᱦᱟᱹᱨᱭᱟᱹᱲ ᱜᱮ, ᱵᱟᱭ ᱪᱤᱠᱟᱹ ᱟᱠᱟᱱᱟ ᱪᱤᱠᱟᱹ ᱦᱚᱸ᱾ ᱪᱮᱨᱦᱟ ᱜᱮ ᱧᱮᱞᱚᱜ ᱠᱟᱱᱟ᱾ ᱟᱞᱚᱢ ᱦᱤᱡᱩᱜᱼᱟ, ᱩᱱᱤ ᱱᱚᱛᱮ ᱦᱤᱡᱩᱜ ᱠᱟᱱᱟ, ᱠᱩᱭᱴᱩ ᱴᱷᱤᱠ ᱟᱠᱟᱱᱟᱭ᱾ ᱱᱚᱛᱮ ᱫᱚ ᱟᱞᱚᱢ ᱦᱤᱡᱩᱜᱼᱟ᱾ ᱚᱱᱟ ᱛᱟᱞᱟ ᱛᱟᱞᱟ ᱨᱮ ᱚᱱᱟ ᱡᱷᱟᱲᱟ ᱠᱚ, ᱡᱷᱟᱲᱟ ᱪᱮᱫ ᱠᱚ ᱢᱮᱱᱟ ᱚᱱᱟ ᱫᱚ? ᱱᱚᱜᱼᱚ ᱱᱚᱣᱟ ᱢᱮᱱᱟᱜᱼᱟ᱾ ᱛᱟᱞᱟ ᱛᱟᱞᱟ ᱨᱮ ᱱᱚᱜᱼᱚ ᱱᱚᱣᱟ ᱠᱚ ᱢᱮᱱᱟᱜ ᱧᱚᱜᱼᱟ, ᱱᱚᱜᱼᱚ ᱱᱚᱝᱠᱟᱱᱟᱜ᱾ ᱟᱨ ᱨᱚᱦᱚᱭᱟᱜ ᱫᱚ ᱚᱱᱠᱟ ᱫᱚ ᱵᱟᱭ ᱦᱮᱲᱦᱮᱫ ᱯᱟᱲᱟᱜ ᱫᱚ ᱩᱱᱟᱹᱜ ᱫᱚ᱾ ᱡᱟᱦᱟᱸ ᱞᱮᱠᱟ ᱮᱨᱟᱜ ᱡᱟᱦᱟᱸ ᱞᱮᱠᱟ ᱦᱮᱲᱦᱮᱫ ᱯᱟᱲᱟᱜᱼᱟ, ᱨᱚᱦᱚᱭᱟᱜ ᱫᱚ ᱚᱱᱠᱟ ᱫᱚ ᱵᱟᱭ ᱦᱮᱲᱦᱮᱫ ᱯᱟᱲᱟᱜᱼᱟ᱾ ᱟᱨ ᱵᱟᱹᱦᱩ ᱫᱚ ᱢᱮᱱᱮᱫᱼᱟ, "ᱦᱮᱲᱦᱮᱫ ᱛᱟᱨᱟ ᱧᱚᱜᱟᱹᱧ ᱠᱚᱢ ᱥᱚᱢ ᱫᱷᱟᱨᱟ", ᱵᱤᱰᱟᱹᱣ ᱧᱚᱜᱮᱜᱼᱟᱭ᱾ ᱪᱮᱨᱦᱟ ᱜᱟᱱᱚᱜ ᱠᱟᱱᱟ ᱯᱟᱞᱮ ᱵᱟᱪᱮ? ᱵᱟᱭ ᱛᱩᱫᱩᱜ ᱠᱟᱱᱟ? ᱱᱚᱜᱼᱚ ᱱᱚᱣᱟ ᱛᱩᱫ ᱢᱮ, ᱱᱚᱜᱼᱚ ᱱᱚᱣᱟ, ᱱᱚᱜᱼᱚ ᱱᱚᱣᱟ᱾ ᱱᱚᱜᱼᱚᱭ ᱫᱚ, ᱱᱚᱜᱼᱚᱭ, ᱱᱚᱜᱼᱚᱭ᱾ ᱦᱳᱭ᱾ ᱦᱳᱭ᱾ ᱪᱚᱞᱚ᱾ ᱱᱚᱰᱮ ᱦᱚᱸ ᱱᱟᱜ ᱵᱚᱱ ᱧᱮᱞ ᱦᱩᱭ ᱜᱚᱫ ᱠᱮᱜᱼᱟ, ᱟᱨ ᱵᱟᱨ ᱴᱷᱮᱡ ᱵᱟᱹᱠᱤ ᱠᱟᱱᱟ, ᱵᱟᱨ ᱴᱷᱮᱡ ᱵᱚᱱ ᱧᱮᱞ ᱛᱟᱨᱟᱭᱟ, ᱟᱨ ᱤᱱᱟᱹ ᱯᱚᱨᱮ ᱱᱟᱜ ᱟᱨᱦᱚᱸ ᱠᱟᱹᱢᱤ ᱵᱚᱱ ᱧᱮᱞᱟ᱾ ᱱᱚᱰᱮ ᱛᱟᱵᱚᱱ ᱪᱮᱨᱦᱟ ᱠᱟᱱ ᱜᱮᱭᱟ, ᱟᱫᱚ ᱱᱚᱰᱮ ᱫᱚ ᱯᱩᱨᱟᱹ ᱥᱟᱯᱷᱟ ᱜᱮᱭᱟ, ᱜᱷᱟᱥ ᱠᱚᱫᱚ ᱵᱟᱹᱱᱩᱜ ᱟᱹᱱᱤᱡ, ᱯᱩᱨᱟᱹ ᱥᱟᱯᱷᱟ᱾ ᱱᱚᱝᱠᱟ ᱛᱮᱢ ᱠᱚᱭᱚᱜ ᱠᱟᱜ ᱠᱷᱟᱱ ᱞᱟᱭᱤᱱ ᱞᱟᱭᱤᱱ ᱞᱟᱜᱟᱣ ᱟᱠᱟ ᱞᱮᱠᱟ ᱧᱮᱞᱚᱜ ᱠᱟᱱᱟ ᱯᱩᱨᱟᱹ᱾ ᱱᱚᱰᱮ ᱫᱚ ᱯᱩᱨᱟᱹ ᱥᱟᱯᱷᱟ ᱜᱮᱭᱟ᱾ ᱟᱨ ᱢᱤᱫᱴᱷᱮᱱ ᱵᱚᱱ ᱧᱮᱞ ᱛᱚᱨᱟᱭᱟ᱾ ᱱᱚᱜᱼᱚᱭ ᱟᱬᱜᱚᱱᱟᱞᱮ ᱱᱚᱰᱮ ᱨᱟᱥᱛᱟ ᱯᱷᱮᱰ ᱨᱮᱜᱮ ᱵᱟᱹᱫᱽ ᱢᱮᱱᱟᱜ ᱫᱚ᱾ ᱮᱱᱮᱡ ᱡᱚᱝ ᱠᱟᱱᱟᱭ ᱱᱩᱭ ᱫᱚ᱾ ᱱᱚᱜᱼᱚᱭ ᱛᱟᱵᱚᱱ ᱱᱟᱦᱟᱜ ᱱᱚᱰᱮᱱᱟᱜ ᱵᱟᱹᱫᱽ ᱫᱚ ᱱᱚᱜᱼᱚᱭ᱾ ᱱᱚᱰᱮᱱᱟᱜ ᱦᱚᱸ ᱚᱱᱠᱟ ᱫᱚ ᱪᱮᱫ ᱦᱚᱸ ᱤᱭᱟᱹ ᱠᱚᱫᱚ ᱵᱟᱹᱱᱩᱜ ᱟᱹᱱᱤᱡ, ᱦᱮᱲᱦᱮᱫ ᱠᱚᱫᱚ ᱵᱟᱭ ᱯᱟᱲᱟᱜᱼᱟ, ᱯᱩᱨᱟᱹ ᱪᱮᱨᱦᱟ᱾ ᱠᱷᱟᱹᱞᱤ ᱦᱟᱱᱮ ᱦᱟᱱᱛᱮ ᱫᱟᱜ ᱟᱸᱡᱮᱫ ᱞᱮᱱᱟ ᱛᱟᱦᱮᱸᱫ, ᱟᱫᱚ ᱚᱱᱛᱮ ᱱᱚᱛᱮ ᱯᱮᱨᱮᱡ ᱟᱠᱟᱱᱟ, ᱚᱱᱛᱮ ᱱᱟᱦᱟᱜ ᱯᱮᱨᱮᱡ ᱧᱚᱜ ᱠᱚᱜ ᱜᱮᱭᱟ, ᱩᱱᱟᱹᱜ ᱫᱚ ᱵᱟᱭ ᱟᱸᱡᱮᱫ ᱠᱚᱜᱼᱟ᱾ ᱟᱨ ᱱᱟᱛᱮ ᱰᱩᱝᱨᱤ ᱥᱮᱫᱟᱜ ᱫᱟᱜ ᱞᱤᱸᱡᱤᱱ ᱠᱟᱱ ᱜᱮᱫᱚ, ᱚᱱᱠᱟ ᱡᱟᱨᱠᱟᱜ ᱠᱟᱱᱟ᱾ ᱚᱱᱟ ᱛᱮᱜᱮ ᱱᱚᱰᱮ ᱫᱚ ᱩᱱᱟᱹᱜ ᱞᱚᱜᱚᱱ ᱫᱚ ᱵᱟᱭ ᱟᱸᱡᱮᱫ ᱜᱚᱫᱚᱜᱼᱟ ᱟᱸᱡᱮᱫ ᱫᱚ᱾ ᱟᱨ ᱱᱚᱰᱮᱱᱟᱜ ᱦᱩᱲᱩ ᱦᱚᱸ ᱱᱟᱦᱟᱜ ᱛᱟᱵᱚ ᱚᱱᱠᱟ ᱫᱚ ᱨᱚᱸᱜᱚ ᱠᱚᱫᱚ ᱵᱟᱭ ᱨᱚᱸᱜᱚ ᱠᱟᱱᱟ, ᱯᱩᱨᱟᱹ ᱪᱮᱨᱦᱟ ᱜᱮᱭᱟ᱾ ᱦᱟᱸᱰᱮ ᱡᱟᱦᱟᱸ ᱞᱮᱠᱟ, ᱱᱚᱰᱮ ᱦᱚᱸ ᱯᱩᱨᱟᱹ ᱥᱟᱯᱷᱟ ᱦᱚᱸ ᱥᱟᱯᱷᱟ, ᱛᱟᱨᱯᱚᱨᱮ ᱦᱮᱲᱦᱮᱫ ᱦᱚᱸ ᱱᱟᱦᱟᱜ ᱵᱟᱭ ᱯᱟᱲᱟᱜᱼᱟ, ᱦᱮᱲᱦᱮᱫ ᱦᱚᱸ, ᱟᱨ ᱚᱱᱟ ᱨᱚᱸᱜᱚ ᱦᱚᱸ ᱵᱟᱭ ᱨᱚᱸᱜᱚ ᱟᱠᱟᱱᱟ, ᱯᱩᱨᱟᱹ ᱦᱟᱸᱰᱮ ᱫᱷᱟᱹᱨᱤᱡ ᱯᱩᱨᱟᱹ ᱪᱮᱨᱦᱟ ᱜᱮᱭᱟ ᱱᱚᱰᱮᱱᱟᱜ ᱫᱚ᱾ ᱟᱨ ᱱᱤᱛᱚᱜ ᱢᱟ ᱱᱚᱰᱮ ᱵᱚᱱ ᱧᱮᱞ ᱦᱩᱭ ᱠᱮᱜᱼᱟ, ᱟᱨ ᱚᱲᱟᱜ ᱥᱮᱫ ᱵᱚᱱ ᱨᱩᱣᱟᱹᱲᱟ᱾ ᱟᱨᱦᱚᱸ ᱢᱮᱱᱟᱜ ᱜᱮᱭᱟ ᱚᱸᱰᱮ ᱫᱚ, ᱜᱟᱹᱰᱤ ᱵᱟᱭ ᱪᱟᱞᱟᱜ ᱫᱚ ᱚᱱᱛᱮ ᱫᱚ, ᱟᱨ ᱢᱤᱫ ᱫᱤᱱ ᱛᱟᱲᱟᱢ ᱛᱮ ᱱᱟᱦᱟᱜ ᱵᱚᱱ ᱪᱟᱞᱟᱜᱼᱟ ᱚᱱᱛᱮ ᱫᱚ᱾ ᱫᱮᱞᱟ, ᱫᱮᱞᱟ, ᱦᱤᱡᱩᱜ ᱢᱮ, ᱵᱟᱹᱜᱤᱭᱟᱢᱟᱞᱤᱧ ᱵᱟᱠᱷᱟᱱ᱾ ᱵᱟᱹᱜᱤᱭᱟᱢᱟᱞᱤᱧ ᱢᱮᱱ ᱢᱮ᱾ ᱱᱚᱰᱮ ᱢᱟᱢᱚ ᱚᱲᱟᱜ ᱨᱮ ᱵᱟᱥᱟᱜ ᱢᱮ᱾ ᱦᱮᱸ? ᱱᱚᱰᱮ? ᱦᱮᱸ? ᱯᱟᱹᱪᱷᱞᱟᱹ ᱨᱮ᱾ ᱦᱤᱡᱩᱜ ᱢᱮ, ᱦᱤᱡᱩᱜ ᱢᱮ ᱱᱚᱰᱮ᱾ ᱢᱟᱲᱟᱝ ᱨᱮᱫᱚ᱾ ᱦᱚᱵᱚᱨ ᱠᱚᱫᱚ ᱵᱟᱝ ᱱᱚᱰᱮ᱾ ᱦᱤᱨᱳᱭᱤᱱ ᱞᱮᱠᱟ᱾ ᱦᱤᱨᱳᱭᱤᱱ ᱞᱮᱠᱟ ᱱᱚᱰᱮ ᱫᱩᱲᱩᱵ ᱠᱚᱜᱼᱟᱭ᱾ ᱱᱚᱰᱮ ᱞᱟᱜᱟ ᱠᱟᱜ ᱢᱮ, ᱦᱳᱭ᱾ ᱱᱚᱣᱟ ᱛᱮᱵᱚᱱ ᱦᱮᱡ ᱟᱠᱟᱱ ᱫᱚ ᱵᱟᱵᱟᱣᱟᱜ᱾ ᱱᱚᱣᱟ ᱡᱮᱢᱚᱱ ᱯᱤᱴᱤᱱ ᱱᱚᱣᱟ᱾ ᱦᱮᱸ, ᱦᱮᱸ, ᱞᱟᱜᱟᱭ ᱢᱮ᱾ ᱫᱮᱡᱚᱜ ᱟᱹᱧ᱾ ᱪᱚᱞᱚ᱾ ᱦᱮᱸ? ᱪᱚᱞᱚ᱾ ᱞᱟᱜᱟᱭ ᱢᱮ, ᱪᱚᱞᱚ᱾ ᱟᱢ ᱫᱚ ᱱᱚᱛᱮ ᱫᱚ ᱟᱞᱚᱢ ᱞᱟᱜᱟᱜᱼᱟ, ᱞᱟᱜᱟ ᱥᱟᱱᱟᱭᱮ ᱠᱟᱱᱟ, ᱱᱚᱛᱮ ᱫᱚ ᱵᱟᱝ, ᱦᱟᱱᱛᱮ ᱨᱮ᱾ ᱰᱨᱟᱭᱵᱷᱟᱨ ᱛᱟᱵᱚ ᱧᱮᱞᱚᱜ ᱢᱮᱥᱮ, ᱰᱨᱟᱭᱵᱷᱟᱨ᱾ ᱩᱱᱠᱩ ᱜᱟᱹᱰᱤ ᱠᱚ ᱞᱟᱜᱟ ᱠᱚ ᱛᱟᱵᱚ᱾ ᱟᱹᱭᱩᱵ ᱦᱚᱸ ᱟᱹᱭᱩᱵ ᱤᱫᱤ ᱜᱚᱫ ᱮᱱᱟ ᱟᱨ ᱵᱟᱹᱫᱽ ᱠᱷᱚᱱ ᱦᱚᱸᱵᱚᱱ ᱨᱩᱣᱟᱹᱲ ᱮᱱᱟ ᱮᱱᱟᱝ ᱨᱮᱜᱮ᱾ ᱟᱫᱚ ᱥᱚᱢᱚᱭ ᱠᱚ ᱵᱟᱵᱚᱱ ᱧᱟᱢ ᱞᱮᱫ ᱛᱮ ᱵᱟᱵᱚᱱ ᱵᱮᱱᱟᱣ ᱜᱚᱫ ᱞᱮᱫᱼᱟ ᱛᱟᱞᱟ ᱨᱮᱱᱟᱜ ᱵᱷᱤᱰᱤᱭᱳ ᱠᱚᱫᱚ᱾ ᱟᱨ ᱚᱱᱠᱟ ᱫᱚ ᱦᱩᱲᱩ ᱠᱚᱦᱚᱸ ᱛᱟᱵᱚᱱ ᱱᱟᱯᱟᱭ ᱜᱮ ᱢᱮᱱᱟᱜᱼᱟ, ᱱᱟᱯᱟᱭ ᱜᱮ ᱦᱩᱭ ᱠᱟᱱᱟ, ᱪᱮᱛᱟᱱ ᱥᱮᱫ ᱠᱚᱫᱚ ᱵᱟᱭ ᱨᱚᱸᱜᱚ ᱟᱠᱟᱱᱟ᱾ ᱚᱱᱟ ᱡᱟᱦᱟᱸ ᱢᱤᱫᱴᱟᱝ ᱦᱩᱲᱩᱧ ᱫᱮᱠᱷᱟᱣᱟᱫ ᱯᱮ ᱛᱟᱦᱮᱸᱫ ᱚᱱᱠᱟ ᱨᱚᱸᱜᱚᱜ ᱠᱟᱱᱟ, ᱛᱚ ᱟᱵᱚᱣᱟᱜ ᱫᱚ ᱱᱟᱦᱟᱜ ᱚᱱᱠᱟ ᱫᱚ ᱴᱷᱤᱠ ᱴᱷᱟᱠ ᱜᱮ ᱡᱚᱛᱚᱣᱟᱜ ᱜᱮ᱾ ᱩᱱᱟᱹᱜ ᱨᱚᱸᱜᱚ ᱠᱚᱫᱚ ᱵᱟᱭ ᱨᱚᱸᱜᱚ ᱟᱠᱟᱱᱟ, ᱱᱟᱥᱮ ᱦᱚᱸ ᱵᱟᱭ ᱨᱚᱸᱜᱚ ᱟᱠᱟᱱᱟ, ᱯᱩᱨᱟᱹ ᱡᱮᱜᱮᱫ ᱜᱮ ᱵᱩᱡᱷᱟᱹᱜ ᱠᱟᱱᱟ ᱪᱮ? ᱯᱩᱨᱟᱹ ᱪᱚᱠᱷᱚ, ᱯᱩᱨᱟᱹ ᱪᱮᱨᱦᱟ ᱜᱮ ᱧᱮᱞᱚᱜ ᱠᱟᱱᱟ ᱪᱮ ᱦᱩᱲᱩ ᱠᱚᱦᱚᱸ? ᱯᱩᱨᱟᱹ ᱪᱮᱨᱦᱟ᱾ ᱟᱨ ᱧᱮᱞ ᱜᱮ ᱫᱚ ᱱᱟᱦᱟᱜ ᱵᱚᱱ ᱟᱨᱦᱚᱸ ᱵᱟᱨ ᱯᱮ ᱴᱷᱮᱱ ᱫᱚ ᱟᱹᱣᱨᱤ ᱵᱚᱱ ᱪᱟᱞᱟᱜᱼᱟ, ᱚᱸᱰᱮ ᱦᱚᱸ ᱱᱟᱦᱟᱜ ᱵᱚᱱ ᱪᱟᱞᱟᱜᱼᱟ᱾ ᱪᱮᱫ ᱮᱢ ᱩᱛᱩ ᱟᱹᱜᱩ ᱠᱟᱜᱼᱟ ᱛᱮᱦᱮᱧ ᱫᱚ? ᱦᱟᱸᱰᱮ ᱢᱮᱱᱟᱜᱼᱟ, ᱧᱮᱞ ᱢᱮ᱾ ᱟᱨ ᱫᱟᱠᱟᱭ ᱪᱷᱟᱹᱱᱤᱭᱮᱜᱼᱟ ᱱᱚᱰᱮ ᱜᱮ᱾ ᱟᱹᱬᱤᱡ ᱫᱟᱠᱟ ᱪᱮ? ᱯᱟᱛᱲᱟ ᱫᱟᱠᱟ, ᱯᱟᱛᱲᱟ ᱫᱟᱠᱟ ᱠᱚ ᱢᱮᱱᱟ ᱪᱮ? ᱯᱟᱛᱲᱟ ᱫᱟᱠᱟ᱾ ᱯᱟᱛᱲᱟ ᱫᱟᱠᱟ᱾ ᱟᱨ ᱤᱧ ᱫᱚ ᱱᱟᱜ ᱛᱟᱵᱚᱱ ᱵᱟᱥᱠᱮ ᱫᱟᱠᱟ ᱜᱤᱧ ᱡᱚᱢᱟ, ᱤᱧ ᱵᱟᱥᱠᱮ ᱫᱟᱠᱟ ᱜᱤᱧ ᱠᱩᱥᱤ ᱫᱷᱟᱨᱟ ᱠᱟᱱᱟ ᱱᱤᱭᱟᱹ ᱵᱟᱨᱥᱤᱧ᱾ ᱦᱩᱭ ᱜᱚᱫ ᱮᱱᱟ ᱯᱟᱞᱮ ᱢᱤᱫ ᱵᱚᱸᱜᱟ ᱜᱟᱱ ᱪᱮ? ᱵᱟᱥᱠᱮ ᱫᱟᱠᱟ ᱜᱮ ᱡᱚᱢ ᱦᱩᱭᱩᱜ ᱠᱟᱱᱟ, ᱚᱱᱟ ᱜᱮ ᱢᱚᱡᱟ ᱫᱷᱟᱨᱟ ᱵᱩᱡᱷᱟᱹᱜ ᱠᱟᱱᱟ ᱛᱚ᱾ ᱟᱨ ᱢᱟ ᱱᱚᱜᱼᱚᱭ ᱱᱚᱝᱠᱟ ᱵᱩᱜᱤ ᱜᱮ ᱢᱮᱱᱟᱜ ᱵᱚᱱᱟ ᱱᱟᱦᱟᱜ ᱱᱤᱛᱚᱜ ᱫᱚ᱾ ᱟᱨ ᱟᱯᱮ ᱜᱮ ᱛᱟᱵᱚᱱ ᱠᱚᱢᱮᱱᱴ ᱠᱟᱛᱮ ᱞᱟᱹᱭ ᱯᱮ ᱛᱟᱵᱚᱱ ᱪᱮᱫ ᱞᱮᱠᱟ ᱢᱮᱱᱟᱜ ᱯᱮᱭᱟ᱾ ᱧᱤᱫᱟᱹ ᱵᱷᱤᱛᱤᱨ ᱨᱮᱜᱮ ᱱᱟᱦᱟᱜ ᱱᱚᱛᱮ ᱫᱚ ᱫᱟᱜ ᱞᱮᱠᱟ ᱵᱩᱡᱷᱟᱹᱜ ᱠᱟᱱᱟ᱾ ᱦᱚᱞᱟ ᱠᱷᱚᱱ, ᱦᱚᱞᱟ ᱢᱤᱫ ᱱᱚᱰᱮᱠ ᱮ ᱧᱩᱨ ᱵᱟᱲᱟ ᱧᱚᱜ ᱠᱮᱜᱼᱟ᱾ ᱟᱨ ᱛᱮᱦᱮᱧ ᱦᱚᱸ ᱫᱤᱱ ᱵᱮᱲᱟ ᱫᱚ ᱥᱮᱛᱟᱜ ᱥᱮᱛᱟᱜ ᱫᱚ᱾ ᱛᱟᱨᱯᱚᱨᱮ ᱵᱚᱱᱫ ᱠᱮᱜᱼᱟᱭ, ᱯᱩᱨᱟᱹ ᱥᱤᱛᱩᱝ ᱠᱮᱜᱼᱟ᱾ ᱟᱹᱭᱩᱵ ᱟᱹᱭᱩᱵ ᱱᱟᱦᱟᱜ ᱟᱨᱦᱚᱸ ᱩᱱᱟᱹᱣ ᱨᱩᱣᱟᱹᱲ ᱠᱟᱜᱼᱟᱭ ᱪᱮ? ᱟᱹᱭᱩᱵ ᱟᱹᱭᱩᱵ ᱟᱨ ᱫᱷᱟᱣ ᱩᱱᱟᱹᱣ ᱨᱩᱣᱟᱹᱲ ᱠᱟᱜᱼᱟ᱾ ᱟᱫᱚ ᱧᱤᱫᱟᱹ ᱵᱷᱤᱛᱤᱨ ᱨᱮᱜᱮ ᱱᱟᱦᱟᱜ ᱚᱱᱠᱟ ᱧᱮᱞᱚᱜ ᱠᱟᱱᱟ, ᱢᱤᱫᱴᱤᱡ ᱵᱟᱨᱭᱟ ᱧᱩᱨ ᱵᱟᱲᱟᱭᱮᱫ ᱜᱮᱭᱟ᱾ ᱧᱮᱞᱮᱫᱼᱟ ᱵᱚᱱ ᱪᱮᱫ ᱞᱮᱠᱟ ᱱᱟᱦᱟᱜ ᱫᱟᱜ ᱠᱚ ᱦᱮᱡ᱾ ᱫᱟᱜ ᱠᱚ ᱯᱩᱨᱟᱹ ᱢᱟᱱᱮ ᱥᱤᱛᱩᱝ ᱮᱫᱼᱟ ᱛᱚ, ᱚᱱᱟ ᱤᱫᱤ ᱠᱟᱛᱮ ᱜᱮ ᱯᱟᱞᱮ ᱨᱚᱸᱜᱚᱜ ᱠᱟᱱᱟ ᱯᱟᱞᱮ᱾ ᱚᱱᱟ ᱪᱮ ᱥᱟᱞᱯᱷᱮᱴ ᱮᱨ ᱠᱟᱛᱮ ᱚᱠᱟ ᱞᱮᱠᱟ ᱮᱨᱚᱜᱚᱜ ᱠᱟᱱᱟ, ᱚᱠᱟ ᱞᱮᱠᱟᱱ ᱥᱟᱞᱯᱷᱮᱴ ᱠᱚ, ᱚᱱᱟ ᱠᱚᱛᱮ ᱦᱩᱭᱩᱜ ᱠᱟᱱᱟ᱾ ᱠᱚᱢᱮᱱᱴ ᱠᱟᱛᱮ ᱱᱟᱦᱟᱜ ᱞᱟᱹᱭ ᱯᱮ ᱛᱟᱵᱚᱱ, ᱡᱟᱦᱟᱸᱭ ᱠᱚᱵᱚᱱ ᱵᱟᱰᱟᱭᱟ ᱚᱱᱟ ᱨᱮᱱᱟᱜ ᱨᱟᱱ ᱠᱚ᱾ ᱟᱨ ᱫᱟᱜ ᱵᱟᱭ ᱫᱟᱜ ᱟᱠᱟᱫ ᱫᱚ ᱢᱟᱲᱟᱝ ᱥᱤᱛᱩᱝ ᱫᱟᱜ ᱫᱚ ᱵᱟᱹᱫᱽ ᱠᱚ ᱟᱸᱡᱮᱫ ᱜᱚᱫᱚᱜᱼᱟ ᱚᱱᱟᱛᱮ᱾ ᱚᱱᱟᱛᱮ᱾ ᱟᱨ ᱟᱯᱮ ᱪᱮᱫ ᱞᱮᱠᱟ ᱯᱮ ᱵᱟᱲᱟᱭᱟ, ᱚᱱᱟ ᱠᱚᱢᱮᱱᱴ ᱠᱟᱛᱮ ᱞᱟᱹᱭ ᱯᱮ ᱛᱟᱵᱚᱱ᱾ ᱟᱨ ᱛᱮᱦᱮᱧᱟᱜ ᱩᱛᱩ ᱞᱟᱹᱭ ᱢᱮ᱾ ᱛᱮᱦᱮᱧᱟᱜ ᱫᱚ ᱫᱟᱹᱞ ᱟᱹᱞᱩ᱾ ᱫᱟᱹᱞ ᱟᱹᱞᱩ? ᱛᱮᱦᱮᱧ ᱫᱚ ᱱᱟᱦᱟᱜ ᱫᱟᱹᱞ ᱟᱹᱞᱩ ᱜᱮ ᱞᱟᱹᱭᱟᱫ ᱵᱚᱱᱟᱭ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱱᱟᱦᱟᱜ ᱵᱚᱱ ᱪᱟᱵᱟᱭᱟ, ᱵᱞᱚᱜ ᱦᱚᱸ ᱱᱚᱣᱟ ᱩᱛᱩ ᱥᱟᱞᱟᱜ ᱜᱮ᱾ ᱟᱨ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ, ᱥᱟᱹᱜᱩᱱ ᱧᱤᱫᱟᱹ᱾ ᱵᱟᱭ ᱵᱟᱭ᱾